ᱛᱚ ᱡᱚᱦᱟᱨ ᱜᱮ ᱛᱟᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱛᱚ ᱛᱮᱦᱮᱧ ᱦᱚᱸ ᱟᱵᱚ ᱟᱹᱰᱤ ᱢᱟᱨᱟᱝ ᱫᱩᱠ ᱠᱷᱚᱵᱚᱨ ᱟᱹᱜᱩ ᱠᱟᱛᱮ ᱤᱧ ᱦᱮᱡ ᱥᱮᱴᱮᱨ ᱠᱟᱱᱟ, ᱡᱟᱦᱟᱸ ᱫᱚ ᱱᱤᱭᱩᱡᱽ ᱯᱮᱯᱟᱨ ᱨᱮ ᱢᱤᱫᱴᱮᱡ ᱠᱚ ᱵᱮᱱᱟᱣ ᱟᱠᱟᱫ ᱛᱟᱦᱮᱱᱟ ᱱᱤᱭᱩᱡᱽ, ᱡᱟᱦᱟᱸ ᱫᱚ ᱜᱳᱰᱰᱟ ᱡᱮᱞᱟ ᱨᱮᱭᱟᱜ ᱠᱟᱱᱟ᱾ ᱟᱨ ᱯᱚᱧᱪᱟᱭᱮᱛ ᱫᱚ ᱠᱟᱱᱟ ᱡᱟᱹᱢᱩ ᱡᱷᱟᱨᱱᱟ ᱟᱨ ᱟᱛᱳ ᱫᱚ ᱠᱟᱱ ᱛᱟᱦᱮᱱᱟ ᱰᱩᱰᱨᱤ ᱟᱛᱳ᱾ ᱟᱨ ᱡᱟᱦᱟᱸ ᱢᱤᱫᱴᱮᱡ ᱟᱹᱰᱤ ᱢᱟᱨᱟᱝ ᱚᱱᱠᱟ ᱵᱤᱵᱟᱫ ᱦᱩᱭᱱᱟ, ᱡᱟᱦᱟᱸ ᱫᱚ ᱠᱚᱲᱟ ᱟᱨ ᱟᱡ ᱵᱟᱵᱟ ᱛᱟᱹᱠᱤᱱ ᱛᱟᱞᱟᱨᱮ᱾ ᱛᱚ ᱩᱱᱠᱤᱱ ᱛᱟᱞᱟᱨᱮ ᱢᱤᱫᱴᱮᱡ ᱡᱷᱚᱜᱽᱲᱟ ᱦᱩᱭᱱᱟ ᱡᱮ ᱯᱚᱭᱥᱟ ᱴᱟᱠᱟ ᱤᱫᱤ ᱠᱟᱛᱮ᱾ ᱛᱚ ᱩᱱᱠᱤᱱ ᱛᱟᱞᱟᱨᱮ ᱟᱹᱰᱤ ᱢᱟᱨᱟᱝ ᱠᱤᱱ ᱡᱷᱚᱜᱽᱲᱟᱭᱮᱱᱟ ᱟᱨ ᱟᱡ ᱨᱮᱱ ᱠᱚᱲᱟ ᱡᱟᱦᱟᱸᱭ ᱛᱟᱦᱮᱸ ᱠᱟᱱ ᱵᱟᱨᱚᱱ ᱥᱚᱨᱮᱱ, ᱛᱚ ᱩᱱᱤ ᱫᱚ ᱢᱤᱫᱴᱮᱡ ᱴᱷᱮᱸᱜᱟ ᱚᱱᱛᱮ ᱠᱷᱚᱱ ᱥᱟᱵ ᱟᱹᱜᱩ ᱠᱮᱫᱟ ᱟᱨ ᱟᱡ ᱵᱟᱵᱟ ᱚᱠᱟ ᱥᱮᱫ ᱪᱚ ᱫᱟᱞ ᱠᱮᱫᱮᱭᱟ, ᱱᱚᱝᱠᱟᱭ ᱫᱟᱞ ᱠᱮᱫᱮᱭᱟ ᱡᱮ ᱵᱚᱞᱮ ᱚᱸᱰᱮ ᱜᱮ ᱫᱟᱞ ᱜᱚᱡ ᱩᱛᱟᱹᱨ ᱠᱮᱫᱮᱭᱟ᱾ ᱛᱚ ᱚᱱᱟᱜᱮ ᱛᱮᱦᱮᱧᱟᱜ ᱵᱷᱤᱰᱤᱭᱳ ᱨᱮᱫᱚ ᱯᱩᱨᱟᱹ ᱰᱤᱴᱮᱞᱥ ᱛᱮᱧ ᱞᱟᱹᱭ ᱟᱵᱚᱱᱟ, ᱡᱟᱦᱟᱸ ᱫᱚ ᱢᱤᱫᱴᱮᱱ ᱱᱤᱭᱩᱡᱽ ᱯᱮᱯᱟᱨ ᱠᱟᱴᱤᱝ ᱨᱮᱵᱚᱱ ᱧᱟᱢ ᱠᱮᱫᱟ, ᱡᱟᱦᱟᱸ ᱫᱚ ᱜᱳᱰᱰᱟ ᱡᱮᱞᱟ ᱨᱮᱭᱟᱜ ᱠᱟᱱᱟ ᱟᱨ ᱯᱚᱧᱪᱟᱭᱮᱛ ᱫᱚ ᱡᱟᱹᱢᱩ ᱡᱷᱟᱨᱱᱟ ᱟᱨ ᱟᱛᱳ ᱫᱚ ᱠᱟᱱ ᱛᱟᱵᱚᱱᱟ ᱰᱚᱰᱨᱤ ᱜᱟᱶ᱾ ᱟᱨ ᱡᱟᱦᱟᱸᱭ ᱵᱟᱵᱟ ᱦᱚᱲᱟᱜ ᱧᱩᱛᱩᱢ ᱫᱚ ᱠᱟᱱ ᱛᱟᱭᱟ ᱵᱟᱵᱞᱩ ᱥᱚᱨᱮᱱ ᱟᱨ ᱡᱟᱦᱟᱸᱭ ᱟᱡ ᱨᱮᱱ ᱠᱚᱲᱟ ᱠᱟᱱ ᱛᱟᱭᱟ ᱧᱩᱛᱩᱢ, ᱩᱱᱤ ᱫᱚ ᱵᱟᱨᱚᱱ ᱥᱚᱨᱮᱱ ᱠᱟᱱᱟ᱾ ᱟᱨ ᱱᱩᱠᱤᱱ ᱛᱟᱞᱟ ᱨᱮᱫᱚ ᱟᱹᱰᱤ ᱢᱚᱡᱽ ᱫᱩᱞᱟᱹᱲ ᱥᱟᱹᱜᱟᱹᱭ ᱛᱟᱦᱮᱸ ᱠᱟᱱᱟ ᱟᱨ ᱟᱹᱰᱤ ᱢᱚᱡᱽ ᱯᱟᱨᱠᱚᱢ ᱠᱤᱱ ᱟᱹᱠᱷᱨᱤᱧ ᱵᱟᱲᱟᱭᱮᱫ ᱠᱟᱱ ᱛᱟᱦᱮᱱᱟ᱾ ᱟᱨ ᱵᱟᱡᱟᱨ ᱨᱮ ᱱᱚᱝᱠᱟ ᱫᱤᱱᱟᱹᱢ ᱦᱤᱞᱳᱜ ᱜᱮ ᱱᱚᱝᱠᱟ ᱠᱤᱱ ᱯᱟᱨᱠᱚᱢ ᱠᱤᱱ ᱤᱫᱤᱭᱟ, ᱟᱹᱠᱷᱨᱤᱧ ᱟᱹᱠᱤᱱ, ᱟᱨ ᱯᱚᱭᱥᱟ ᱠᱚ ᱦᱩᱭᱩᱜ ᱛᱟᱹᱠᱤᱱᱟ᱾ ᱟᱨ ᱢᱤᱫ ᱛᱮᱜᱮ ᱫᱩᱲᱩᱵ ᱠᱟᱛᱮ ᱦᱟᱺᱰᱤ ᱠᱤᱱ ᱧᱩ ᱠᱮᱫ ᱜᱮ ᱟᱨ ᱱᱚᱝᱠᱟ ᱠᱤᱱ ᱢᱚᱡᱽ ᱵᱟᱲᱟᱭᱟ, ᱢᱟᱥᱛᱤ ᱵᱟᱲᱟ ᱠᱮᱫ ᱜᱮ᱾ ᱛᱚ ᱚᱱᱠᱟ ᱜᱮ ᱢᱤᱫ ᱫᱤᱱ ᱦᱤᱞᱳᱜ ᱫᱚᱠᱤᱱ ᱪᱟᱞᱟᱣᱱᱟ, ᱚᱱᱠᱟ ᱜᱮᱠᱤᱱ ᱟᱹᱠᱷᱨᱤᱧ ᱟᱹᱜᱩ ᱠᱮᱫᱟ ᱯᱟᱨᱠᱚᱢ ᱠᱚ᱾ ᱟᱫᱚ ᱩᱱ ᱡᱚᱠᱷᱟᱡ ᱫᱚ ᱯᱚᱭᱥᱟ ᱴᱟᱠᱟ ᱪᱤᱠᱟ ᱪᱚᱠᱤᱱ ᱯᱚᱭᱥᱟ ᱠᱤᱱ ᱞᱮᱠᱷᱟᱭᱮᱫ ᱛᱟᱦᱮᱱᱟ᱾ ᱟᱫᱚ ᱩᱱ ᱡᱚᱠᱷᱟᱡ ᱵᱟᱝ ᱢᱤᱞᱟᱹᱜ ᱠᱟᱱ ᱛᱟᱹᱠᱤᱱᱟ ᱯᱚᱭᱥᱟ, ᱡᱮ ᱵᱚᱞᱮ ᱠᱚᱢ ᱵᱮᱥᱤ ᱦᱩᱭ ᱠᱟᱱ ᱛᱟᱦᱮᱱᱟ᱾ ᱟᱫᱚ ᱩᱱ ᱡᱚᱠᱷᱟᱡ ᱟᱡ ᱨᱮᱱ ᱠᱚᱲᱟᱭ ᱠᱩᱞᱤ ᱠᱮᱫᱮᱭᱟ ᱟᱡ ᱵᱟᱵᱟ, ᱡᱟᱦᱟᱸ ᱫᱚ ᱟᱡ ᱵᱟᱵᱟᱣᱟᱜ ᱧᱩᱛᱩᱢ ᱫᱚ ᱵᱟᱵᱞᱩ ᱥᱚᱨᱮᱱ ᱠᱟᱱᱟᱭ᱾ ᱛᱚ ᱩᱱᱤᱭ ᱢᱮᱱ ᱦᱚᱪᱚ ᱠᱟᱱᱟ, "ᱵᱟᱵᱟ, ᱱᱤᱱᱟᱹᱜ ᱯᱚᱭᱥᱟ ᱫᱚ ᱚᱱᱠᱟ ᱠᱮᱫᱟ ᱥᱮ ᱪᱤᱠᱟ ᱠᱮᱫᱟ?" ᱛᱚ ᱩᱱᱠᱤᱱ ᱛᱟᱞᱟᱨᱮ ᱚᱱᱠᱟ ᱵᱤᱵᱟᱫ ᱦᱩᱭᱱᱟ ᱟᱨ ᱟᱹᱰᱤ ᱠᱟᱡᱟᱠ ᱠᱤᱱ ᱡᱷᱚᱜᱽᱲᱟᱭᱮᱱᱟ ᱟᱨ ᱵᱟᱱᱟᱨ ᱠᱤᱱ ᱧᱩ ᱧᱚᱜ ᱠᱟᱜ ᱛᱟᱦᱮᱱ ᱛᱮ ᱟᱡ ᱨᱮᱱ ᱠᱚᱲᱟ ᱫᱚᱭ ᱦᱮᱡ ᱮᱱᱟ ᱚᱱᱛᱮ ᱠᱷᱚᱡ ᱴᱷᱮᱸᱜᱟ ᱥᱟᱵ ᱠᱟᱛᱮ ᱟᱨ ᱟᱡ ᱵᱟᱵᱟ ᱟᱹᱰᱤ ᱵᱟᱨᱟᱜ ᱮ ᱫᱟᱞ ᱠᱮᱫᱮᱭᱟ, ᱚᱠᱟ ᱥᱮᱫ ᱪᱚ ᱚᱱᱠᱟᱭ ᱫᱟᱞ ᱠᱮᱫᱮᱭᱟᱭ, ᱚᱸᱰᱮ ᱜᱮ ᱫᱟᱞ ᱜᱚᱡ ᱦᱚᱪᱚᱭᱮᱱᱟ ᱟᱨ ᱚᱸᱰᱮ ᱜᱮ ᱵᱷᱤᱸᱫᱟᱹᱲ ᱮᱱᱟ ᱟᱨ ᱮ ᱜᱚᱡ ᱩᱛᱟᱹᱨ ᱮᱱᱟ᱾ ᱛᱚ ᱡᱚᱠᱷᱚᱱ ᱥᱮᱛᱟᱜ ᱮᱱᱟ, ᱛᱚ ᱡᱚᱠᱷᱚᱱ ᱟᱛᱳ ᱨᱮᱱ ᱛᱤᱱᱟᱹᱜ ᱦᱚᱲ ᱠᱚ ᱛᱟᱦᱮᱸ ᱠᱟᱱᱟ, ᱩᱱᱠᱩ ᱠᱚ ᱫᱟᱹᱲ ᱟᱹᱜᱩ ᱠᱮᱫᱟ᱾ ᱟᱫᱚ ᱠᱚ ᱧᱮᱞ ᱮᱫ ᱠᱟᱱᱟ ᱡᱮ ᱵᱚᱞᱮ ᱚᱱᱟ ᱚᱲᱟᱜ ᱨᱮ ᱟᱫᱚ ᱢᱟᱭᱟᱝ ᱛᱮ ᱞᱚᱛᱯᱚᱛ ᱪᱟᱵᱟᱣ ᱠᱟᱱᱟ, ᱡᱟᱦᱟᱸ ᱫᱚ ᱟᱡ ᱵᱟᱵᱟ 60 ᱵᱚᱪᱷᱚᱨ ᱨᱮᱱᱮ ᱛᱟᱦᱮᱸ ᱠᱟᱱᱟ᱾ ᱛᱚ ᱩᱱᱤ ᱚᱸᱰᱮ ᱫᱟᱞ ᱵᱷᱤᱸᱫᱟᱹᱲ ᱠᱟᱫᱮᱭᱟ᱾ ᱟᱨ ᱟᱡ ᱨᱮᱱ ᱠᱚᱲᱟ ᱡᱟᱦᱟᱸᱭ ᱠᱚᱲᱟᱣᱟᱜ ᱧᱩᱛᱩᱢ ᱫᱚ ᱠᱟᱱᱟ ᱵᱟᱨᱚᱱ ᱥᱚᱨᱮᱱ, ᱛᱚ ᱩᱱᱤ ᱫᱚ ᱫᱟᱹᱲ ᱛᱟᱵ ᱠᱮᱫᱟ᱾ ᱟᱨ ᱱᱤᱛ ᱫᱷᱟᱹᱨᱤᱡ ᱛᱮ ᱡᱟᱦᱟᱸ ᱛᱷᱟᱱᱟ ᱯᱨᱚᱵᱷᱟᱨᱤ ᱠᱚ ᱦᱚᱦᱚᱣᱟᱫ ᱠᱚᱣᱟ ᱟᱛᱳ ᱨᱮᱱ, ᱛᱚ ᱩᱱᱠᱩ ᱠᱚ ᱦᱮᱡ ᱮᱱᱟ ᱛᱷᱟᱱᱟ ᱯᱨᱚᱵᱷᱟᱨᱤ ᱵᱟᱞᱟ, ᱡᱟᱦᱟᱸ ᱫᱚ ᱩᱱᱤ ᱛᱷᱟᱱᱟ ᱯᱨᱚᱵᱷᱟᱨᱤ ᱧᱩᱛᱩᱢ ᱫᱚ ᱫᱷᱩᱨᱩᱢ ᱠᱩᱢᱟᱨ ᱠᱟᱱ ᱛᱟᱭᱟ᱾ ᱛᱚ ᱚᱸᱰᱮ ᱥᱛᱷᱟᱱ ᱨᱮ ᱦᱮᱡ ᱮᱱᱟ ᱟᱨ ᱚᱸᱰᱮ ᱪᱷᱟᱱᱵᱤᱱ ᱵᱟᱲᱟ ᱠᱮᱫᱟ ᱟᱨ ᱠᱩᱞᱤ ᱠᱮᱫ ᱠᱚᱣᱟ ᱱᱤᱭᱟᱹ ᱫᱚ ᱪᱮᱫ ᱞᱮᱠᱟ ᱛᱟᱦᱮᱸ ᱠᱟᱱᱟ, ᱪᱮᱫ ᱜᱷᱚᱴᱚᱱᱟ ᱛᱮ ᱱᱚᱝᱠᱟ ᱫᱚ ᱦᱩᱭᱱᱟ᱾ ᱛᱚ ᱩᱱᱠᱩ ᱟᱛᱳ ᱨᱮᱱ ᱛᱤᱱᱟᱹᱜ ᱠᱚ ᱛᱟᱦᱮᱸ ᱠᱟᱱᱟ, ᱛᱚ ᱩᱱᱠᱩ ᱠᱚ ᱞᱟᱹᱭ ᱠᱮᱫᱟ ᱡᱮ ᱵᱚᱞᱮ ᱦᱮᱸ, ᱱᱩᱠᱤᱱ ᱫᱚ ᱢᱤᱫ ᱛᱮᱜᱮ ᱯᱟᱨᱠᱚᱢ ᱠᱤᱱ ᱟᱹᱠᱷᱨᱤᱧ ᱵᱟᱲᱟᱭᱮᱫ ᱠᱟᱱ ᱛᱟᱦᱮᱱᱟ ᱟᱨ ᱦᱤᱡᱩᱜ ᱠᱟᱱ ᱛᱟᱦᱮᱱᱟ ᱜᱮ, ᱟᱨ ᱱᱚᱝᱠᱟ ᱵᱟᱱᱟ ᱦᱚᱲ ᱠᱤᱱ ᱧᱩᱭᱮᱫ ᱠᱟᱱ ᱛᱟᱦᱮᱱᱟ ᱦᱟᱺᱰᱤ ᱠᱚᱫᱚ᱾ ᱛᱚ ᱱᱩᱠᱤᱱ ᱛᱟᱞᱟᱨᱮ ᱪᱮᱫ ᱪᱚ ᱱᱚᱝᱠᱟ ᱟᱯᱟᱢ ᱛᱟᱯᱟᱢ ᱦᱩᱭᱮᱱ ᱛᱟᱹᱠᱤᱱᱟ᱾ ᱛᱚ ᱩᱱᱤ ᱟᱡ ᱨᱮᱱ ᱠᱚᱲᱟᱭ ᱱᱚᱝᱠᱟᱭ ᱫᱟᱞ ᱠᱮᱫᱮᱭᱟ᱾ ᱛᱚ ᱩᱱᱤ ᱟᱡ ᱜᱚᱜᱚ ᱦᱚᱸ ᱛᱟᱦᱮᱸ ᱠᱟᱱᱟ ᱩᱱᱠᱩ ᱥᱟᱢᱟᱝ ᱨᱮᱜᱮ᱾ ᱛᱚ ᱩᱱᱤᱭᱟᱜ ᱧᱩᱛᱩᱢ ᱫᱚ ᱛᱟᱦᱮᱸ ᱠᱟᱱᱟ ᱛᱟᱞᱟᱢᱚᱭ ᱢᱩᱨᱢᱩ᱾ ᱛᱚ ᱩᱱᱤ ᱛᱟᱞᱟᱢᱚᱭ ᱢᱩᱨᱢᱩ ᱦᱚᱸᱭ ᱢᱮᱱᱫᱟ, ᱦᱮᱸ, ᱱᱚᱝᱠᱟ ᱜᱮ ᱫᱤᱱᱟᱹᱢ ᱦᱤᱞᱳᱜ ᱠᱤᱱ ᱦᱤᱡᱩᱜ ᱠᱟᱱ ᱛᱟᱦᱮᱱᱟ ᱯᱟᱨᱠᱚᱢ ᱟᱹᱠᱷᱨᱤᱧ ᱵᱟᱲᱟ ᱠᱟᱛᱮ, ᱟᱨ ᱠᱤᱱ ᱧᱩᱭᱮᱫ ᱠᱟᱱ ᱛᱟᱦᱮᱱᱟ, ᱢᱚᱡᱽ ᱜᱮᱠᱤᱱ ᱛᱟᱦᱮᱱ ᱠᱟᱱ ᱛᱟᱦᱮᱱᱟ, ᱵᱟᱹᱠᱤᱱ ᱡᱷᱚᱜᱽᱲᱟ ᱵᱟᱲᱟᱜ ᱠᱟᱱ ᱛᱟᱦᱮᱱᱟ᱾ ᱛᱚ ᱢᱤᱫ ᱫᱤᱱ ᱦᱤᱞᱳᱜ ᱫᱚ ᱱᱚᱝᱠᱟ ᱠᱤᱱ ᱠᱟᱡᱟᱠ ᱠᱤᱱ ᱡᱷᱚᱜᱽᱲᱟᱭᱮᱱᱟ᱾ ᱟᱫᱚ ᱤᱧ ᱦᱚᱸ ᱵᱟᱦᱨᱮ ᱧᱚᱜ ᱥᱮᱫ ᱨᱤᱧ ᱛᱟᱦᱮᱸ ᱠᱟᱱᱟ᱾ ᱛᱚ ᱩᱱ ᱡᱚᱠᱷᱟᱡ ᱜᱮ ᱟᱹᱰᱤ ᱢᱟᱨᱟᱝ ᱡᱷᱚᱜᱽᱲᱟ ᱦᱩᱭᱱᱟ ᱟᱨ ᱚᱱᱠᱟᱭ ᱫᱟᱞ ᱜᱚᱡ ᱠᱮᱫᱮᱭᱟ᱾ ᱛᱚ ᱱᱚᱜᱼᱚ ᱱᱚᱝᱠᱟ ᱟᱡ ᱜᱚᱜᱚ ᱦᱚᱸ ᱱᱚᱝᱠᱟᱭ ᱥᱣᱤᱠᱟᱨ ᱠᱮᱫᱟ ᱟᱨ ᱞᱟᱹᱭᱟᱫ ᱠᱚᱣᱟ ᱛᱷᱟᱱᱟ ᱯᱨᱚᱵᱷᱟᱨᱤ ᱵᱟᱞᱟ᱾ ᱟᱫᱚ ᱱᱤᱛᱚᱜ ᱠᱚ ᱥᱮᱸᱫᱽᱨᱟ ᱨᱮ ᱢᱮᱱᱟᱜ ᱠᱚᱣᱟ ᱦᱟᱸᱜ, ᱡᱟᱦᱟᱸᱭ ᱛᱮ ᱵᱚᱨᱚᱱ ᱥᱚᱨᱮᱱ ᱠᱟᱱᱟ, ᱛᱚ ᱩᱱᱤ ᱠᱚ ᱥᱮᱸᱫᱽᱨᱟᱭᱮ ᱠᱟᱱᱟ, ᱟᱹᱣᱨᱤ ᱠᱚ ᱧᱟᱢᱮᱭᱟ ᱱᱤᱛ ᱫᱷᱟᱹᱨᱤᱡ ᱛᱮ᱾ ᱛᱚ ᱠᱚ ᱧᱟᱢᱮ ᱠᱟᱱᱟ ᱥᱮ ᱵᱟᱝ ᱦᱟᱸᱜ, ᱟᱨ ᱠᱚ ᱧᱟᱢ ᱞᱮᱠᱷᱟᱱ ᱛᱚ ᱩᱱᱠᱩ ᱡᱮᱦᱮᱞ ᱢᱟᱠᱚ ᱤᱫᱤᱭᱮ ᱜᱮᱭᱟ᱾ ᱟᱨ ᱥᱮᱥᱠᱟ ᱨᱮ ᱱᱤᱛᱚᱜ ᱫᱚ ᱟᱹᱰᱤ ᱢᱚᱡᱽ ᱥᱩᱠ ᱯᱚᱨᱤᱵᱟᱨ ᱛᱟᱦᱮᱸ ᱠᱟᱱ ᱛᱟᱠᱚᱣᱟ, ᱱᱤᱛᱚᱜ ᱫᱚ ᱵᱤᱜᱽᱲᱟᱣ ᱮᱱ ᱛᱟᱠᱚᱣᱟ᱾ ᱱᱤᱛᱚᱜ ᱫᱚ ᱟᱡ ᱮᱥᱠᱟᱨ ᱜᱮ ᱜᱚᱜᱚ ᱦᱚᱲ ᱢᱮᱱᱟᱭ ᱛᱟᱠᱚᱣᱟ, ᱡᱟᱦᱟᱸᱭ ᱫᱚ ᱛᱟᱞᱟᱢᱚᱭ ᱢᱩᱨᱢᱩ᱾ ᱛᱚ ᱱᱤᱛ ᱟᱡ ᱮᱥᱠᱟᱨ ᱨᱮ ᱟᱨ ᱱᱚᱜᱼᱚ ᱱᱚᱝᱠᱟ ᱡᱷᱩᱯᱲᱤ ᱡᱷᱩᱯᱲᱤ ᱚᱲᱟᱜ ᱛᱟᱠᱚ, ᱟᱨ ᱱᱚᱜᱼᱚ ᱱᱚᱝᱠᱟ ᱡᱷᱩᱯᱲᱤ ᱨᱮ ᱟᱡ ᱮᱥᱠᱟᱨ ᱛᱟᱦᱮᱱᱟ, ᱟᱨ ᱟᱡ ᱵᱟᱵᱟ ᱢᱟᱠᱚ ᱚᱱᱮ ᱚᱱᱠᱟ ᱫᱟᱞ ᱜᱚᱡ ᱠᱮᱫᱮ, ᱟᱨ ᱟᱡ ᱨᱮᱱ ᱠᱚᱲᱟ ᱦᱚᱸ ᱱᱤᱛᱚᱜ ᱢᱟ ᱡᱮᱦᱮᱞ ᱨᱮ ᱦᱟᱸᱜ, ᱧᱟᱢ ᱞᱮᱠᱷᱟᱡ ᱠᱚ ᱡᱮᱦᱮᱞ ᱠᱚ ᱤᱫᱤᱭᱮᱭᱟ᱾ ᱛᱚ ᱚᱱᱠᱟ ᱟᱹᱰᱤ ᱢᱟᱨᱟᱝ ᱟᱹᱰᱤ ᱱᱚᱝᱠᱟ ᱫᱩᱠ ᱠᱷᱚᱵᱚᱨ ᱦᱤᱡᱩᱜ ᱠᱟᱱᱟ, ᱡᱟᱦᱟᱸ ᱫᱚ ᱰᱩᱰᱨᱤ ᱟᱛᱳ ᱥᱮᱫ ᱠᱷᱚᱡ᱾ ᱛᱚ ᱱᱤᱭᱟᱹ ᱦᱟᱸᱜ ᱟᱹᱰᱤ ᱠᱷᱟᱨᱟᱯ ᱟᱹᱭᱠᱟᱹᱜ ᱠᱟᱱᱟ, ᱱᱚᱝᱠᱟ ᱫᱚ ᱡᱮᱢᱚᱱ ᱵᱟᱝ ᱦᱩᱭᱩᱜ᱾ ᱟᱨ ᱟᱵᱚ ᱥᱟᱱᱛᱟᱲ ᱥᱚᱢᱟᱡᱽ ᱨᱮ ᱡᱟᱹᱥᱛᱤ ᱜᱮ ᱡᱟᱹᱥᱛᱤ ᱚᱱᱠᱟ ᱦᱟᱺᱰᱤ ᱠᱟᱡᱟᱠ ᱵᱚᱱ ᱧᱩᱭᱮᱫᱟ, ᱚᱱᱠᱟ ᱵᱚᱱ ᱧᱩ ᱡᱟᱹᱥᱛᱤ ᱠᱟᱜ ᱠᱟᱱᱟ, ᱟᱨ ᱱᱚᱝᱠᱟ ᱦᱳᱥ ᱦᱚᱸ ᱵᱟᱝ ᱦᱤᱡᱩᱜ ᱠᱟᱱ ᱜᱮ ᱤᱠᱷᱟᱹ ᱛᱮ ᱚᱱᱠᱟ ᱵᱚᱱ ᱫᱟᱫᱟᱞ ᱵᱚᱱ ᱪᱷᱩᱴᱟᱹᱜ ᱠᱟᱱᱟ᱾ ᱟᱨ ᱛᱟᱭᱚᱢ ᱦᱩᱫᱤᱥ ᱵᱟᱵᱚᱱ ᱦᱩᱫᱤᱥ ᱮᱫᱟ ᱡᱮ ᱵᱚᱞᱮ ᱟᱵᱚᱣᱟᱜ ᱯᱚᱨᱤᱵᱟᱨ ᱨᱮ ᱱᱚᱝᱠᱟ ᱮᱯᱷᱮᱠᱴ ᱯᱟᱲᱟᱜᱼᱟ ᱥᱮ ᱱᱚᱝᱠᱟ ᱞᱚᱠᱥᱟᱱ ᱦᱩᱭᱩᱜᱼᱟ᱾ ᱛᱚ ᱟᱹᱰᱤ ᱠᱷᱟᱨᱟᱯ ᱜᱮ ᱵᱩᱡᱷᱟᱹᱜ ᱠᱟᱱᱟ᱾ ᱛᱚ ᱚᱱᱠᱟ ᱢᱤᱫᱴᱮᱡ ᱱᱤᱭᱩᱡᱽ ᱯᱮᱯᱟᱨ ᱤᱭᱟᱹ ᱠᱟᱛᱮ ᱱᱚᱝᱠᱟ ᱠᱚ ᱢᱮᱱ ᱠᱟᱫᱟ, ᱡᱟᱦᱟᱸ ᱫᱚ ᱥᱠᱨᱤᱱ ᱵᱚᱱ ᱧᱮᱞ ᱫᱟᱲᱮᱭᱟᱜ ᱠᱟᱱᱟ᱾ ᱛᱚ ᱜᱟᱛᱮ ᱠᱚ, ᱧᱮᱞ ᱠᱮᱫᱟ ᱵᱚᱱ ᱛᱤᱱᱟᱹᱜ ᱫᱚᱨᱫᱽᱱᱟᱠ ᱜᱷᱚᱴᱚᱱᱟ ᱱᱚᱜᱼᱚ ᱱᱚᱝᱠᱟ ᱥᱟᱢᱟᱝ ᱦᱮᱡ ᱠᱟᱱᱟ, ᱡᱟᱦᱟᱸ ᱫᱚ ᱜᱳᱰᱰᱟ ᱡᱮᱞᱟ ᱥᱮᱫ ᱠᱷᱚᱡ᱾ ᱛᱚ ᱱᱚᱜᱼᱚ ᱱᱚᱝᱠᱟ ᱟᱵᱚ ᱟᱹᱰᱤ ᱡᱳᱨ ᱦᱟᱺᱰᱤ ᱠᱚᱵᱚᱱ ᱧᱩ ᱵᱟᱲᱟᱭᱮᱫᱟ, ᱧᱩ ᱠᱷᱟᱡ ᱵᱚᱱ ᱧᱩᱭᱟ, ᱱᱚᱝᱠᱟ ᱞᱤᱢᱤᱴ ᱨᱮᱭᱟᱜ ᱵᱚᱱ ᱧᱩᱭᱟ, ᱯᱚᱨᱚᱵᱽ ᱯᱚᱨᱵᱟᱥ ᱨᱮᱵᱚᱱ ᱧᱩ ᱵᱟᱲᱟᱭᱟ, ᱟᱨ ᱱᱚᱝᱠᱟ ᱫᱚ ᱵᱟᱵᱚᱱ ᱡᱷᱚᱜᱽᱲᱟᱜᱼᱟ᱾ ᱪᱮᱫᱟᱜ ᱥᱮ ᱟᱵᱚ ᱵᱚᱱ ᱡᱷᱚᱜᱽᱲᱟᱜᱼᱟ, ᱟᱵᱚᱣᱟᱜ ᱜᱷᱟᱨᱚᱸᱡᱽ ᱜᱮ ᱱᱚᱝᱠᱟ ᱨᱟᱹᱯᱩᱫᱚᱜ ᱛᱟᱵᱚᱱᱟ, ᱟᱵᱚ ᱜᱮ ᱛᱟᱭᱚᱢ ᱛᱮ ᱮᱯᱷᱮᱠᱴ ᱯᱟᱲᱟᱣ ᱵᱚᱱᱟ, ᱟᱨ ᱦᱚᱲ ᱫᱚ ᱱᱚᱝᱠᱟ ᱠᱚ ᱞᱟᱸᱫᱟ ᱵᱟᱲᱟ ᱵᱚᱱᱟ, ᱯᱷᱟᱞᱱᱟ ᱦᱚᱲ ᱫᱚ ᱱᱚᱝᱠᱟᱭ ᱧᱩᱭᱮᱫ ᱛᱟᱦᱮᱱᱟ, ᱦᱟᱹᱱᱤ ᱫᱚ ᱱᱚᱝᱠᱟᱭ ᱧᱩᱭᱮᱫ ᱠᱟᱱ ᱛᱟᱦᱮᱱᱟ᱾ ᱛᱚ ᱱᱚᱝᱠᱟ ᱵᱚᱫᱱᱟᱢ ᱦᱚᱸ ᱦᱩᱭᱩᱜ ᱠᱟᱱᱟ, ᱥᱟᱶᱛᱮ ᱟᱵᱚ ᱥᱚᱢᱟᱡᱽ ᱨᱮᱦᱚᱸ ᱱᱚᱝᱠᱟ ᱠᱷᱟᱨᱟᱯ ᱦᱩᱭᱩᱜ ᱠᱟᱱᱟ᱾ ᱟᱨ ᱱᱚᱝᱠᱟ ᱠᱚ ᱪᱮᱫ ᱮᱫᱟ, ᱟᱨ ᱜᱤᱫᱽᱨᱟᱹ ᱠᱚᱦᱚᱸ ᱧᱮᱞ ᱫᱟᱲᱮ ᱠᱚ ᱱᱮᱛᱟᱨ ᱛᱤᱱᱟᱹᱜ ᱠᱟᱹᱴᱤᱡ ᱠᱟᱹᱴᱤᱡ ᱠᱚ ᱧᱩ ᱪᱮᱫ ᱮᱫᱟ᱾ ᱟᱨ ᱱᱚᱝᱠᱟ ᱟᱹᱰᱤ ᱟᱭᱢᱟ ᱱᱚᱝᱠᱟ ᱜᱷᱚᱴᱚᱱᱟ ᱦᱩᱭ ᱠᱟᱱᱟ, ᱡᱟᱦᱟᱸ ᱫᱚ ᱵᱟᱵᱟ ᱟᱨ ᱵᱮᱴᱟ ᱱᱚᱜᱼᱚ ᱱᱚᱝᱠᱟ ᱯᱩᱨᱟᱹ ᱠᱚ ᱡᱷᱟᱜᱽᱲᱟᱜ ᱠᱟᱱᱟ ᱟᱨ ᱠᱚ ᱫᱟᱞ ᱜᱚᱡ ᱦᱚᱪᱚ ᱠᱟᱱᱟ ᱟᱡ ᱵᱟᱵᱟ ᱛᱟᱠᱚ ᱜᱮ᱾ ᱛᱚ ᱚᱱᱠᱟ ᱟᱹᱰᱤ ᱠᱷᱟᱨᱟᱯ ᱟᱹᱭᱠᱟᱹᱜ ᱠᱟᱱᱟ, ᱱᱚᱝᱠᱟ ᱦᱚᱸ ᱵᱟᱝ ᱫᱚᱨᱠᱟᱨ ᱠᱟᱱᱟ᱾ ᱟᱨ ᱱᱤᱭᱟᱹ ᱠᱚ ᱵᱟᱵᱚᱱ ᱪᱤᱠᱟᱹᱭᱟ, ᱡᱮᱢᱚᱱ ᱠᱚᱢ ᱞᱤᱢᱤᱴ ᱨᱮᱵᱚᱱ ᱧᱩᱭᱟ, ᱧᱩᱭ ᱠᱷᱟᱡ ᱵᱚᱱ ᱧᱩᱭ ᱜᱮᱭᱟ, ᱢᱮᱱᱠᱷᱟᱱ ᱠᱚᱢ ᱞᱤᱢᱤᱴ ᱨᱮ᱾ ᱟᱨ ᱠᱚᱢ ᱞᱤᱢᱤᱴ ᱨᱮ ᱧᱩ ᱞᱮᱠᱷᱟᱡ ᱛᱷᱚᱲᱟ ᱢᱚᱱᱮ ᱠᱚᱦᱚᱸ ᱯᱷᱨᱮᱥ ᱛᱟᱦᱮᱱᱟ, ᱥᱮ ᱛᱟᱭᱚᱢ ᱚᱱᱠᱟ ᱵᱟᱹᱲᱤᱡ ᱠᱟᱹᱢᱤ ᱠᱷᱚᱱ ᱛᱷᱚᱲᱟ ᱠᱚᱢ ᱧᱚᱜ, ᱵᱚᱞᱮ ᱚᱱᱠᱟ ᱵᱟᱹᱲᱤᱡ ᱠᱟᱹᱢᱤ ᱨᱮᱭᱟᱜ ᱢᱚᱱᱮ ᱦᱚᱸ ᱵᱟᱝ ᱦᱮᱡ ᱢᱟ᱾ ᱛᱚ ᱢᱟ ᱛᱚᱵᱮ ᱛᱮᱦᱮᱧ ᱵᱷᱤᱰᱤᱭᱳ ᱫᱚ ᱱᱤᱱᱟᱹᱜ ᱢᱟᱨᱟᱝ ᱜᱮ ᱛᱟᱦᱮᱸ ᱠᱟᱱᱟ᱾ ᱪᱮᱱᱮᱞ ᱯᱮ ᱱᱟᱣᱟ ᱠᱷᱟᱱ ᱥᱟᱵᱥᱠᱨᱟᱭᱤᱵ ᱠᱟᱛᱟ ᱵᱚᱱ ᱯᱮ, ᱱᱚᱝᱠᱟ ᱜᱮ ᱱᱟᱣᱟ ᱱᱟᱣᱟ ᱱᱚᱝᱠᱟ ᱟᱯᱰᱮᱴ ᱵᱷᱤᱰᱤᱭᱳᱧ ᱧᱟᱢ ᱟᱹᱜᱩᱭ ᱛᱟᱵᱚᱱᱟ, ᱟᱨ ᱱᱤᱭᱟᱹ ᱪᱮᱱᱮᱞ ᱨᱮ ᱡᱚᱲᱟᱜ ᱛᱟᱵᱚᱱ ᱯᱮ, ᱴᱷᱤᱠ ᱜᱮᱭᱟ? ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱛᱚᱜ ᱜᱮ, ᱡᱚᱦᱟᱨ ᱟᱨ ᱵᱟᱭ᱾